ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱡᱚᱛᱚ ᱠᱚ ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱤᱧᱟᱹᱜ ᱱᱚᱣᱟ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝ ᱮᱫ ᱯᱮ ᱠᱟᱱᱟ᱾ ᱟᱨ ᱛᱮᱦᱮᱧ ᱠᱷᱟᱴᱚ ᱢᱟᱪᱷᱟᱛᱮ ᱤᱥᱚᱨᱟᱜ ᱠᱟᱛᱷᱟ ᱜᱟᱞᱢᱟᱨᱟᱣ ᱨᱮᱭᱟᱜ ᱤᱧ ᱜᱚᱴᱟᱣ ᱟᱠᱟᱫᱟ᱾ ᱟᱨ ᱚᱱᱟ ᱫᱚ ᱛᱮᱦᱮᱧᱟᱜ ᱵᱤᱥᱚᱭ ᱫᱚ ᱦᱩᱭᱩᱜ ᱠᱟᱱᱟ ᱱᱟᱭᱠᱮ ᱵᱤᱥᱚᱭ ᱨᱮ, ᱡᱮ ᱵᱟᱭᱵᱮᱞ ᱨᱮ ᱛᱮᱦᱮᱧ ᱱᱟᱭᱠᱮ ᱫᱚ ᱥᱮ ᱱᱟᱭᱠᱮ ᱵᱤᱥᱚᱭ ᱨᱮ ᱪᱮᱫ ᱮ ᱢᱮᱱᱫᱟ᱾ ᱟᱨ ᱟᱵᱚ ᱚᱱᱟ ᱵᱚᱱ ᱧᱮᱞᱟ ᱯᱟᱹᱦᱤᱞ ᱯᱟᱛᱨᱟᱥ ᱫᱚᱥᱟᱨ ᱦᱟᱹᱴᱤᱧ 5ᱭᱟᱜ ᱠᱟᱹᱞᱤ ᱨᱮ᱾ ᱟᱨ ᱱᱚᱝᱠᱟᱭ ᱢᱮᱱᱫᱟ, ᱟᱯᱮ ᱦᱚᱸ ᱡᱤᱣᱮᱫ ᱫᱷᱤᱨᱤ ᱠᱚ ᱦᱩᱭᱟᱹᱛᱮ ᱢᱤᱫᱴᱮᱡ ᱡᱤᱣᱟᱱᱟᱜ ᱚᱲᱟᱜ ᱢᱮᱱᱛᱮᱯᱮ ᱵᱮᱱᱟᱣ ᱨᱟᱠᱟᱵᱚᱜ ᱠᱟᱱᱟ, ᱢᱤᱫᱴᱮᱡ ᱥᱚᱱᱚᱛ ᱱᱟᱭᱠᱮ ᱦᱩᱫᱟᱹ ᱞᱟᱹᱜᱤᱫ, ᱡᱤᱥᱩ ᱢᱟᱹᱥᱤ ᱦᱚᱛᱮᱛᱮ ᱤᱥᱚᱨᱮ ᱠᱩᱥᱤᱭᱟᱜ ᱞᱮᱠ ᱡᱤᱣᱟᱱᱟᱜ ᱫᱟᱬᱮ ᱥᱟᱢᱟᱝ ᱞᱟᱹᱜᱤᱫ᱾ ᱟᱢᱮᱱ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱟᱵᱚ ᱵᱚᱱ ᱧᱮᱞᱟ ᱡᱮ ᱡᱤᱥᱩ ᱢᱟᱹᱥᱤ ᱥᱮᱫ ᱛᱮ ᱟᱵᱚ ᱫᱚ ᱢᱤᱫᱴᱮᱱ ᱡᱤᱣᱟᱱᱟᱜ ᱚᱲᱟᱜ ᱵᱮᱱᱟᱣ ᱨᱟᱠᱟᱵ ᱞᱟᱹᱜᱤᱫ ᱢᱤᱫᱴᱮᱱ ᱱᱟᱭᱠᱮ ᱦᱩᱫᱟᱹᱭ ᱮᱢᱟ ᱵᱚᱱ ᱠᱟᱱᱟ᱾ ᱛᱮᱦᱮᱧ ᱟᱵᱚ ᱛᱤᱱᱟᱹᱜ ᱦᱚᱲ ᱡᱤᱥᱩ ᱵᱚᱱ ᱟᱸᱜᱚᱪ ᱠᱟᱫᱮᱭᱟ, ᱡᱚᱛᱚ ᱦᱚᱲ ᱜᱮ ᱟᱵᱚᱣᱟᱜ ᱱᱚᱣᱟ ᱟᱥ ᱢᱮᱱᱟᱜ ᱛᱟᱵᱚᱱᱟ ᱡᱮ ᱟᱵᱚ ᱫᱚ ᱱᱚᱣᱟ ᱦᱚᱲᱢᱚ ᱛᱤᱨᱮ ᱜᱚᱡᱚᱜ ᱛᱟᱵᱚᱱᱟ, ᱟᱵᱚ ᱫᱚ ᱢᱤᱫᱴᱮᱱ ᱦᱚᱲᱢᱚ ᱵᱚᱱ ᱧᱟᱢᱟ, ᱚᱠᱟᱴᱟᱜ ᱫᱚ ᱡᱤᱣᱟᱱᱟᱜ ᱦᱚᱲᱢᱚ᱾ ᱟᱨ ᱚᱱᱮ ᱚᱱᱟ ᱦᱚᱲᱢᱚ ᱞᱟᱹᱜᱤᱫ ᱛᱮᱦᱮᱧ ᱚᱠᱟ ᱵᱚᱱ ᱟᱥᱚᱜ ᱠᱟᱱ, ᱡᱮ ᱡᱟᱭᱡᱩᱜᱽ ᱡᱤᱭᱚᱱ ᱨᱮ ᱡᱤᱥᱩ ᱴᱷᱮᱱ ᱥᱮ ᱤᱥᱚᱨ ᱴᱷᱮᱱ ᱢᱤᱫᱴᱮᱱ ᱡᱤᱣᱮᱫ ᱵᱷᱳᱨ ᱟᱵᱚ ᱥᱩᱠ ᱥᱟᱱᱛᱤ ᱨᱮ ᱛᱟᱦᱮᱱ ᱞᱟᱹᱜᱤᱫ᱾ ᱵᱚᱭᱦᱟ ᱢᱤᱥᱨᱟ ᱠᱚ, ᱛᱮᱦᱮᱧ ᱱᱚᱰᱮ ᱵᱚᱱ ᱧᱮᱞᱟ ᱡᱮ ᱟᱵᱚ ᱫᱚ ᱢᱤᱫᱴᱮᱱ ᱚᱠᱟᱴᱟᱜ ᱫᱚ ᱡᱤᱥᱩ ᱦᱚᱛᱮᱛᱮ, ᱟᱵᱚ ᱡᱤᱥᱩ ᱦᱚᱛᱮᱛᱮ ᱥᱮ ᱡᱤᱥᱩ ᱛᱩᱞᱩᱡ ᱚᱠᱟᱴᱟᱜ ᱟᱵᱚ ᱢᱤᱫᱴᱮᱱ ᱟᱹᱭᱫᱟᱹᱨᱤ ᱵᱚᱱ ᱧᱟᱢ ᱠᱮᱫ, ᱟᱨ ᱚᱱᱟ ᱫᱚ ᱟᱵᱚ ᱢᱤᱫᱴᱮᱱ ᱫᱟᱲᱮ ᱥᱟᱢᱟᱝ ᱞᱟᱹᱜᱤᱫ ᱢᱤᱫᱴᱮᱱ ᱱᱟᱭᱠᱮ ᱦᱩᱫᱟᱹ ᱵᱚᱱ ᱧᱟᱢ ᱠᱟᱫᱟ᱾ ᱟᱨ ᱱᱚᱣᱟ ᱱᱟᱭᱠᱮ ᱦᱩᱫᱟᱹ ᱫᱚ ᱥᱟᱱᱟᱢ ᱠᱚ ᱠᱟᱱᱟ ᱵᱚᱱ᱾ ᱛᱮᱦᱮᱧ ᱟᱵᱚ ᱵᱚᱱ ᱧᱮᱞᱟ ᱥᱮᱵᱚᱱ ᱦᱩᱫᱤᱥᱟ ᱯᱟᱥᱴᱚᱨ, ᱦᱟᱯᱲᱟᱢ, ᱵᱤᱥᱚᱯ ᱮᱢᱟᱱ ᱛᱮᱱ ᱠᱚ, ᱢᱮᱱᱠᱷᱟᱱ ᱵᱟᱭᱵᱮᱞ ᱫᱚ ᱱᱚᱣᱟᱭ ᱢᱮᱱᱫᱟ ᱡᱮ ᱟᱵᱚ ᱫᱚ ᱢᱤᱫᱴᱮᱱ ᱱᱟᱭᱠᱮ ᱠᱟᱱᱟ ᱵᱚᱱ᱾ ᱟᱨ ᱱᱚᱣᱟ ᱨᱮᱭᱟᱜ ᱵᱤᱥᱚᱭ ᱫᱚ ᱱᱚᱣᱟ ᱠᱟᱱ ᱜᱮᱭᱟ ᱡᱮ ᱯᱟᱥᱴᱚᱨ, ᱵᱤᱥᱚᱯ, ᱦᱟᱯᱲᱟᱢ ᱟᱨ ᱥᱟᱱᱟᱢ ᱠᱚ ᱠᱷᱚᱱ ᱥᱟᱱᱟᱢ ᱵᱤᱥᱣᱟᱹᱥᱤ ᱡᱚᱛᱚ ᱠᱚᱜᱮ ᱢᱤᱫᱴᱮᱱ ᱱᱟᱭᱠᱮ ᱦᱩᱫᱟᱹᱭ ᱮᱢ ᱠᱟᱜ ᱵᱚᱱᱟ᱾ ᱟᱨ ᱱᱚᱣᱟ ᱤᱭᱟᱹ ᱛᱮᱜᱮ ᱟᱵᱚ ᱵᱚᱱ ᱧᱮᱞᱟ ᱡᱮ ᱯᱟᱹᱦᱤᱞ ᱚᱠᱟᱴᱟᱜ ᱫᱚ ᱵᱚᱱᱫᱚᱵᱚᱥ ᱛᱟᱦᱮᱸ ᱠᱟᱱ, ᱟᱨ ᱚᱱᱟ ᱫᱚ ᱢᱩᱱᱫᱤᱞ ᱨᱮ ᱱᱟᱭᱠᱮ ᱠᱚᱠᱚ ᱛᱟᱦᱮᱸ ᱠᱟᱱᱟ ᱟᱨ ᱩᱱᱠᱩ ᱫᱚ ᱫᱤᱥᱚᱢ ᱦᱚᱲᱟᱜ ᱢᱤᱢᱤᱫ ᱠᱟᱹᱭ ᱵᱟᱵᱚᱛ ᱨᱮ ᱩᱱᱠᱩ ᱫᱚ ᱫᱟᱲᱮ ᱠᱚ ᱥᱟᱢᱟᱝ ᱮᱫ ᱠᱚ ᱛᱟᱦᱮᱸ ᱠᱟᱱᱟ᱾ ᱟᱨ ᱫᱤᱥᱚᱢ ᱦᱚᱲ ᱫᱚ ᱵᱟᱨᱦᱮ ᱨᱮᱠᱚ ᱛᱟᱦᱮᱱᱟ ᱟᱨ ᱱᱟᱭᱠᱮ ᱫᱚ ᱫᱟᱲᱮ ᱥᱟᱶᱛᱮ ᱩᱱᱤ ᱫᱚ ᱢᱩᱱᱫᱤᱞ ᱨᱮᱭᱟᱜ ᱥᱚᱱᱚᱛ ᱴᱷᱟᱹᱭ ᱨᱮ ᱵᱚᱞᱚᱜᱼᱟ ᱟᱨ ᱫᱤᱥᱚᱢ ᱦᱚᱲ ᱠᱚ ᱞᱟᱹᱜᱤᱫ ᱥᱮ ᱮᱴᱟᱜ ᱦᱚᱲ ᱠᱚ ᱞᱟᱹᱜᱤᱫ ᱠᱟᱹᱭ ᱧᱩᱛᱩᱢ ᱛᱮ ᱫᱟᱲᱮ ᱥᱟᱢᱟᱝ ᱠᱚᱣᱟ᱾ ᱟᱨ ᱚᱱᱟᱛᱮ ᱱᱚᱰᱮ ᱵᱚᱱ ᱵᱩᱡᱷᱟᱹᱣ ᱮᱫᱟ ᱡᱮ ᱚᱠᱚᱭ ᱚᱱᱟ ᱫᱟᱲᱮ ᱥᱟᱢᱟᱝᱟ ᱩᱱᱤ ᱱᱟᱭᱠᱮ, ᱩᱱᱤ ᱫᱚ ᱡᱩᱫᱤ ᱟᱡ ᱡᱩᱫᱤ ᱠᱟᱹᱭ ᱨᱮ ᱛᱟᱦᱮᱱ ᱠᱷᱟᱱ, ᱟᱡ ᱡᱩᱫᱤ ᱤᱥᱚᱨ ᱥᱟᱢᱟᱝ ᱨᱮ ᱡᱩᱫᱤ ᱫᱚᱥ ᱟᱠᱟᱫ ᱠᱷᱟᱱ, ᱩᱱᱤ ᱫᱚ ᱚᱱᱟ ᱴᱷᱟᱹᱭ ᱨᱮ, ᱚᱱᱟ ᱥᱚᱱᱚᱛ ᱴᱷᱟᱹᱭ ᱨᱮ ᱩᱱᱤ ᱫᱚ ᱡᱤᱣᱤ ᱪᱟᱞᱟᱜ ᱛᱟᱭᱟ, ᱚᱨᱛᱷᱟᱛ ᱜᱩᱡᱩᱜᱼᱟᱭ᱾ ᱟᱨ ᱛᱮᱦᱮᱧ ᱚᱱᱟ ᱥᱚᱱᱚᱛ ᱴᱷᱟᱹᱭ ᱨᱮ ᱵᱚᱞᱚᱜ ᱞᱟᱹᱜᱤᱫ ᱮᱴᱟᱜ ᱦᱚᱲᱟᱜ ᱫᱟᱭᱤᱛᱛᱚ ᱠᱟᱹᱢᱤ ᱫᱚ ᱪᱮᱫ ᱦᱚᱸ ᱵᱟᱹᱱᱩᱜᱼᱟ᱾ ᱟᱨ ᱚᱱᱟ ᱤᱭᱟᱹᱛᱮ ᱮᱴᱟᱜ ᱦᱚᱲᱟᱜ ᱫᱟᱭᱤᱛᱛᱚ ᱫᱚ ᱵᱟᱝ ᱛᱟᱦᱮᱸ ᱠᱟᱱ ᱛᱟᱠᱚᱣᱟ ᱡᱮ ᱟᱠᱚ ᱴᱷᱤᱠ ᱨᱮᱠᱚ ᱛᱟᱦᱮᱱ ᱥᱮ ᱟᱠᱚ ᱵᱟᱠᱚ ᱠᱟᱹᱭ ᱞᱟᱹᱜᱤᱫ ᱫᱚ᱾ ᱪᱮᱫᱟᱜ ᱮᱱᱛᱮᱫ ᱟᱠᱚᱣᱟᱜ ᱠᱟᱹᱭ ᱠᱚ ᱠᱷᱟᱹᱛᱤᱨ ᱛᱮᱢᱟ ᱟᱠᱚᱨᱮᱱ ᱱᱟᱭᱠᱮ ᱥᱟᱢᱟᱝ ᱮᱫ ᱠᱟᱱ᱾ ᱟᱨ ᱛᱮᱦᱮᱧ ᱚᱱᱟ ᱤᱭᱟᱹ ᱛᱮᱜᱮ ᱤᱥᱚᱨᱟᱜ ᱢᱤᱫᱴᱮᱱ ᱵᱚᱱᱫᱚᱵᱚᱥ ᱦᱮᱡ ᱮᱱᱟ᱾ ᱛᱮᱦᱮᱧ ᱟᱯᱱᱟᱨᱟᱜ ᱠᱟᱹᱭ ᱥᱮ ᱟᱯᱱᱟᱨᱟᱜ ᱫᱚᱥ ᱫᱚ ᱟᱯᱱᱟᱨ ᱨᱮᱜᱮ ᱛᱟᱦᱮᱱ ᱞᱟᱹᱜᱤᱫ᱾ ᱟᱨ ᱟᱵᱚ ᱫᱚ ᱡᱤᱥᱩ ᱢᱟᱹᱥᱤ ᱥᱮᱫ ᱛᱮ ᱢᱤᱫᱴᱮᱱ ᱦᱚᱠᱫᱟᱨ ᱵᱚᱱ ᱦᱩᱭᱱᱟ, ᱚᱠᱟ ᱫᱚ ᱡᱤᱥᱩ ᱢᱟᱹᱥᱤ ᱠᱨᱩᱥ ᱨᱮ ᱟᱭᱟᱜ ᱡᱤᱣᱤ ᱟᱞᱟᱭ ᱠᱮᱫ ᱟᱨ ᱟᱭᱟᱜ ᱡᱤᱣᱤ ᱪᱟᱞᱟᱜ ᱨᱮ ᱢᱮᱱ ᱠᱮᱫᱟ, "ᱯᱩᱨᱟᱹᱣ ᱮᱱᱟ", ᱟᱨ ᱩᱱᱨᱮ ᱢᱩᱱᱫᱤᱞ ᱨᱮᱭᱟᱜ ᱚᱨᱣᱟᱞ ᱫᱚ ᱚᱲᱮᱡ ᱮᱱᱟ᱾ ᱟᱨ ᱛᱮᱦᱮᱧ ᱚᱱᱮ ᱚᱱᱟ ᱥᱮᱫ ᱛᱮ ᱢᱩᱱᱫᱤᱞ ᱨᱮᱭᱟᱜ ᱥᱚᱱᱚᱛ ᱴᱷᱟᱹᱭ ᱨᱮ ᱵᱚᱞᱚᱜ ᱞᱟᱹᱜᱤᱫ ᱟᱵᱚ ᱫᱚ ᱟᱹᱭᱫᱟᱹᱨᱤ ᱵᱚᱱ ᱧᱟᱢ ᱠᱮᱫᱟ᱾ ᱵᱚᱭᱦᱟ ᱢᱤᱥᱨᱟ ᱠᱚ, ᱱᱚᱣᱟ ᱫᱚ ᱥᱟᱱᱟᱢ ᱦᱚᱲ ᱠᱚ ᱞᱟᱹᱜᱤᱫ ᱠᱟᱱᱟ᱾ ᱱᱚᱣᱟ ᱫᱚ ᱚᱠᱚᱭ ᱴᱷᱮᱱ ᱦᱚᱸ ᱵᱷᱮᱜᱟᱨ ᱫᱚ ᱵᱟᱹᱱᱩᱜᱼᱟ, ᱵᱤᱥᱣᱟᱹᱥᱤ ᱠᱷᱚᱱ ᱵᱤᱥᱚᱯ ᱫᱷᱟᱹᱵᱤᱡ ᱥᱮ ᱥᱟᱱᱟᱢ ᱠᱚ ᱞᱟᱹᱜᱤᱫ, ᱛᱤᱱᱟᱹᱜ ᱫᱚ ᱢᱟᱹᱥᱤ ᱨᱮᱵᱚᱱ ᱟᱵᱚ ᱵᱚᱱ ᱯᱟᱹᱛᱭᱟᱹᱣ ᱠᱟᱱ ᱟᱨ ᱟᱵᱚ ᱡᱤᱭᱚᱱ ᱵᱚᱱ ᱟᱸᱥ ᱟᱠᱟᱱ᱾ ᱛᱮ ᱵᱤᱥᱮᱥ ᱠᱟᱭᱛᱮ ᱛᱮᱦᱮᱧ ᱱᱚᱣᱟ ᱜᱮ ᱟᱵᱚ ᱵᱚᱱ ᱧᱮᱞᱟ ᱡᱮ ᱱᱟᱭᱠᱮᱭᱟᱜ ᱠᱟᱹᱢᱤ ᱫᱚ ᱪᱮᱫ ᱠᱟᱱ ᱛᱟᱭᱟ᱾ ᱟᱵᱚ ᱛᱮᱦᱮᱧ ᱱᱟᱭᱠᱮ ᱵᱚᱱ ᱧᱮᱞ ᱞᱮᱠᱷᱟᱱ ᱡᱚᱛᱚ ᱠᱷᱚᱱ ᱟᱥᱚᱞ ᱩᱛᱟᱹᱨᱟᱜ ᱠᱟᱹᱢᱤ ᱫᱚ ᱱᱟᱭᱠᱮ ᱠᱟᱱᱟ᱾ ᱟᱨ ᱟᱵᱚ ᱡᱚᱛᱚ ᱠᱟᱱ ᱜᱮᱭᱟ ᱵᱚᱱ ᱱᱟᱭᱠᱮ ᱤᱥᱚᱨᱟᱜ ᱢᱮᱱ ᱞᱮᱠᱟᱛᱮ᱾ ᱛᱮᱦᱮᱧ ᱱᱚᱰᱮ ᱯᱟᱹᱦᱤᱞ ᱯᱟᱛᱨᱟᱥ ᱫᱚᱥᱟᱨ ᱦᱟᱹᱴᱤᱧ 9:10 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢᱟ, ᱟᱵᱚ ᱫᱚ ᱥᱚᱱᱚᱛ ᱡᱟᱹᱛ, ᱯᱨᱚᱡᱟ ᱦᱚᱲ, ᱨᱟᱡᱽ ᱱᱟᱭᱠᱮ ᱦᱩᱫᱟᱹ ᱟᱵᱚᱭ ᱮᱢ ᱠᱟᱜ ᱵᱚᱱᱟ᱾ ᱚᱠᱟᱴᱟᱜ ᱧᱩᱛ ᱠᱷᱚᱱ ᱟᱵᱚ ᱫᱚ ᱛᱮᱦᱮᱧᱮ ᱵᱟᱪᱷᱟᱣ ᱩᱰᱩᱠ ᱠᱮᱫ ᱵᱚᱱ ᱥᱮ ᱦᱚᱦᱚ ᱩᱰᱩᱠ ᱠᱮᱫ ᱵᱚᱱ, ᱟᱨ ᱚᱱᱟᱜᱮ ᱡᱮᱢᱚᱱ ᱟᱵᱚ ᱵᱚᱱ ᱞᱟᱹᱭ ᱥᱚᱫᱚᱨ, ᱡᱮᱢᱚᱱ ᱟᱵᱚ ᱫᱚ ᱢᱟᱨᱥᱟᱞ ᱨᱮᱵᱚᱱ ᱛᱟᱦᱮᱱ᱾ ᱛᱮ ᱵᱚᱭᱦᱟ ᱢᱤᱥᱨᱟ ᱠᱚ, ᱛᱮᱦᱮᱧ ᱟᱵᱚ ᱱᱚᱰᱮ ᱵᱚᱱ ᱧᱮᱞ ᱮᱫᱟ, ᱟᱵᱚ ᱫᱚ ᱢᱤᱢᱤᱫ ᱦᱚᱲ ᱱᱟᱭᱠᱮ ᱠᱟᱱᱟ ᱵᱚᱱ᱾ ᱟᱨ ᱱᱟᱭᱠᱮ ᱨᱮᱭᱟᱜ ᱵᱤᱥᱚᱭ ᱵᱚᱱ ᱧᱮᱞᱟ ᱥᱮ ᱵᱚᱱ ᱵᱟᱰᱟᱭᱟ, ᱱᱟᱭᱠᱮ ᱫᱚ ᱵᱟᱨ ᱯᱟᱦᱴᱟ ᱨᱮ ᱢᱮᱱᱟᱭᱟ᱾ ᱟᱨ ᱩᱱᱤ ᱫᱚ ᱦᱚᱲᱟᱜ ᱦᱚᱸᱭ ᱵᱟᱰᱟᱭᱟ ᱟᱨ ᱤᱥᱚᱨᱟᱜ ᱦᱚᱸᱭ ᱵᱟᱰᱟᱭᱟ᱾ ᱛᱮᱦᱮᱧ ᱵᱟᱱᱟᱨ ᱱᱟᱠᱷᱟᱭ ᱵᱟᱰᱟᱭᱟ᱾ ᱢᱮᱱᱠᱷᱟᱱ ᱛᱮᱦᱮᱧ ᱟᱢ ᱫᱚ ᱪᱮᱫ ᱮᱢ ᱵᱟᱰᱟᱭᱟ? ᱛᱮᱦᱮᱧ ᱤᱥᱚᱨᱟᱜ ᱢᱚᱱᱮ ᱠᱚᱢ ᱵᱟᱰᱟᱭᱟ ᱥᱮ ᱵᱟᱝ? ᱛᱮᱦᱮᱧ ᱦᱚᱲᱟᱜ ᱢᱚᱱᱮ ᱠᱚᱢ ᱵᱟᱰᱟᱭᱟ ᱥᱮ ᱵᱟᱝ? ᱟᱨ ᱚᱱᱟᱜᱮ ᱛᱮᱦᱮᱧ ᱮ ᱢᱮᱱᱫᱟ, ᱦᱚᱲ ᱫᱚ ᱪᱮᱫ ᱠᱚ ᱪᱤᱠᱟᱹᱭᱮᱫᱟ? ᱟᱨ ᱦᱚᱲ ᱫᱚ ᱪᱮᱫ ᱠᱚ ᱠᱷᱚᱡᱽ ᱠᱟᱱᱟ? ᱟᱨ ᱦᱚᱲ ᱫᱚ ᱚᱠᱟ ᱞᱮᱠᱟ ᱠᱚ ᱪᱟᱞᱟᱜ ᱠᱟᱱᱟ? ᱟᱨ ᱚᱱᱟ ᱥᱮᱫ ᱛᱮ ᱤᱥᱚᱨ ᱫᱚ ᱪᱮᱫ ᱦᱚᱲ ᱠᱚ ᱪᱟᱞᱟᱜ ᱠᱟᱱ ᱞᱮᱠᱟ ᱜᱮ ᱤᱥᱚᱨᱮ ᱠᱩᱥᱤᱜ ᱠᱟᱱᱟ ᱥᱮ ᱵᱟᱝ? ᱥᱮ ᱤᱥᱚᱨ ᱫᱚ ᱚᱱᱟ ᱟᱛᱟᱝ ᱫᱟ ᱥᱮ ᱵᱟᱝ? ᱟᱨ ᱱᱟᱭᱠᱮᱭᱟᱜ ᱠᱟᱹᱢᱤ ᱥᱮ ᱱᱟᱭᱠᱮᱭᱟᱜ ᱜᱩᱱ ᱫᱚ ᱚᱱᱟ ᱠᱟᱱᱟ, ᱡᱮᱢᱚᱱ ᱤᱥᱚᱨᱟᱜ ᱯᱩᱨᱟᱹᱯᱩᱨᱤ ᱵᱟᱰᱟᱭ ᱟᱨ ᱢᱟᱱᱣᱟᱣᱟᱜ ᱦᱚᱸ ᱯᱩᱨᱟᱹᱯᱩᱨᱤ ᱵᱟᱰᱟᱭ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞᱟ ᱡᱚᱦᱚᱱ ᱥᱚᱫᱚᱨ 20 ᱨᱮᱭᱟᱜ 6 ᱨᱮ, ᱚᱸᱰᱮ ᱵᱚᱱ ᱧᱮᱞᱟ ᱱᱚᱣᱟ ᱚᱞ ᱟᱠᱟᱱᱟ, ᱵᱷᱟᱹᱜᱟᱱ ᱟᱨ ᱥᱚᱱᱚᱛ ᱜᱮᱭᱟᱭ ᱩᱱᱤ ᱫᱚ, ᱚᱠᱚᱭ ᱯᱟᱹᱦᱤᱞ ᱡᱤᱣᱮᱫ ᱵᱤᱨᱤᱫ ᱨᱮ ᱵᱟᱠᱷᱨᱟ ᱢᱮᱱᱟᱜ ᱛᱟᱭ᱾ ᱚᱱᱮ ᱩᱱᱠᱩ ᱪᱮᱛᱟᱱ ᱨᱮ ᱫᱚᱥᱟᱨ ᱜᱩᱡᱩᱜ ᱨᱮᱭᱟᱜ ᱮᱠᱛᱤᱭᱟᱹᱨᱤ ᱫᱚ ᱵᱟᱹᱱᱩᱜ ᱟᱱᱟᱝ᱾ ᱢᱮᱱᱠᱷᱟᱱ ᱩᱱᱠᱩ ᱫᱚ ᱤᱥᱚᱨ ᱨᱮᱱ ᱟᱨ ᱢᱟᱹᱥᱤ ᱨᱮᱱ ᱱᱟᱭᱠᱮ ᱠᱚᱠᱚ ᱦᱩᱭᱩᱜᱼᱟ ᱟᱨ ᱩᱱᱤ ᱛᱩᱞᱩᱡ 1000 ᱵᱚᱪᱷᱚᱨ ᱠᱚ ᱨᱟᱡᱚᱜᱼᱟ᱾ ᱟᱵᱚ ᱱᱚᱰᱮ ᱵᱚᱱ ᱧᱟᱢ ᱮᱫᱟ, ᱱᱚᱣᱟ ᱫᱚ ᱡᱤᱥᱩ ᱢᱟᱹᱥᱤ ᱫᱚᱥᱟᱨ ᱦᱤᱡᱩᱜ, ᱚᱠᱟᱴᱟᱜ ᱫᱚ ᱡᱤᱣᱮᱫ ᱵᱤᱨᱤᱫᱚᱜ ᱟᱨ ᱪᱮᱫ, ᱚᱠᱚᱭ ᱠᱚᱫᱚ ᱫᱷᱚᱨᱚᱢ ᱟᱨ ᱥᱚᱱᱚᱛ ᱨᱮ, ᱚᱠᱚᱭ ᱠᱚᱫᱚ ᱤᱥᱚᱨᱮ ᱦᱚᱦᱚ ᱟᱠᱚ, ᱥᱮ ᱚᱠᱚᱭ ᱠᱚᱫᱚ ᱤᱥᱚᱨᱟᱜ ᱚᱠᱟᱴᱟᱜ ᱫᱚ ᱛᱩᱨᱤ, ᱥᱮ ᱤᱥᱚᱨᱟᱜ ᱚᱠᱟ ᱫᱚ ᱩᱱᱤ ᱦᱚᱦᱚᱭ, ᱡᱤᱥᱩ ᱢᱟᱹᱥᱤ ᱚᱠᱟ ᱫᱚ ᱨᱤᱢᱤᱞ ᱨᱮᱭ ᱦᱤᱡᱩᱜ, ᱟᱨ ᱚᱱᱮ ᱚᱱᱟ ᱟᱸᱡᱚᱢ ᱠᱟᱛᱮ ᱥᱟᱱᱟᱢ ᱦᱚᱲ ᱠᱚ ᱡᱤᱣᱮᱫ ᱵᱤᱨᱤᱫᱚᱜ ᱟᱨ ᱡᱤᱣᱮᱫ ᱢᱮᱱᱟᱜ ᱠᱚᱫᱚ ᱠᱚ ᱪᱷᱟᱱᱚᱜ᱾ ᱵᱚᱭᱦᱟ ᱢᱤᱥᱨᱟ ᱠᱚ, ᱛᱮᱦᱮᱧ ᱚᱱᱟ ᱫᱤᱱ ᱨᱮᱫᱚ ᱮᱠᱮᱱ ᱥᱚᱱᱚᱛ ᱠᱚ ᱜᱮᱠᱚ ᱦᱩᱭᱩᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱫᱚ ᱠᱟᱱᱟ ᱵᱷᱟᱹᱜᱟᱱ ᱠᱚ ᱨᱮᱭᱟᱜ ᱯᱟᱹᱦᱤᱞᱟᱜ, ᱥᱮ ᱚᱠᱚᱭ ᱱᱚᱣᱟ ᱨᱮ ᱡᱩᱫᱤ ᱡᱤᱣᱮᱫ ᱵᱤᱨᱤᱫᱚᱜᱼᱟ, ᱩᱱᱤ ᱫᱚ ᱫᱚᱥᱟᱨ ᱜᱩᱡᱩᱜ ᱥᱮ ᱱᱚᱨᱚᱠ ᱨᱮᱭᱟᱜ ᱩᱱᱤ ᱫᱚ ᱪᱮᱫ ᱟᱹᱭᱫᱟᱹᱨᱤ ᱦᱚᱸ ᱵᱟᱹᱱᱩᱜ ᱛᱟᱭᱟ ᱱᱚᱨᱚᱠ ᱫᱚ᱾ ᱟᱨ ᱚᱱᱟᱛᱮ ᱩᱱᱤ ᱫᱚ ᱡᱟᱭᱡᱩᱜᱽ ᱡᱤᱭᱚᱱ ᱨᱮ ᱟᱹᱭᱫᱟᱹᱨᱤ ᱨᱮᱱᱟᱜ ᱢᱤᱫᱴᱮᱱ ᱵᱷᱟᱹᱜᱟᱱ ᱦᱚᱲ ᱥᱮ ᱯᱟᱹᱦᱤᱞ ᱡᱚᱢ ᱢᱮᱱᱛᱮ ᱵᱤᱠᱟᱹᱜᱼᱟ᱾ ᱟᱨ ᱩᱱᱤ ᱫᱚ ᱤᱥᱚᱨ ᱟᱨ ᱢᱟᱹᱥᱤ ᱨᱮᱱ ᱱᱟᱭᱠᱮ ᱦᱩᱭᱩᱜᱼᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱟᱵᱚ ᱢᱚᱡᱽ ᱛᱮ ᱦᱩᱫᱤᱥ ᱡᱟᱹᱨᱩᱲ ᱛᱟᱵᱚᱱᱟ᱾ ᱮᱱᱛᱮ ᱱᱚᱣᱟ ᱫᱚ ᱠᱷᱨᱤᱥᱴᱟᱱ ᱠᱚ ᱞᱟᱹᱜᱤᱫ ᱡᱚᱛᱚ ᱠᱷᱚᱱ ᱢᱟᱨᱟᱝ ᱩᱛᱟᱹᱨ ᱫᱤᱱ ᱠᱟᱱᱟ᱾ ᱟᱨ ᱚᱱᱟᱜᱮ ᱯᱟᱹᱣᱩᱞ ᱟᱯᱚᱥᱛᱚᱞ ᱯᱟᱹᱦᱤᱞ ᱠᱚᱨᱤᱱᱛᱷᱤ 15 ᱨᱮᱭᱟᱜ 51 ᱨᱮᱭ ᱢᱮᱱᱫᱟ ᱡᱮ ᱢᱤᱫᱴᱮᱱ ᱪᱩᱠᱩᱣᱟᱜ ᱮ ᱞᱟᱹᱭ ᱵᱚᱱᱟ᱾ ᱟᱨ ᱚᱱᱮ ᱚᱱᱟ ᱫᱚ ᱚᱠᱟᱴᱟᱜ ᱫᱚ ᱢᱤᱫ ᱨᱤᱯᱤᱫ ᱨᱮ ᱤᱥᱥᱚᱨ ᱨᱮᱱ ᱦᱚᱲ ᱠᱚᱫᱚ ᱥᱮ ᱚᱠᱚᱭ ᱤᱥᱥᱚᱨ ᱨᱮᱠᱚ ᱛᱟᱦᱮᱱ ᱠᱟᱱᱟ, ᱩᱱᱠᱩ ᱫᱚᱠᱚ ᱡᱤᱣᱮᱫ ᱵᱮᱨᱮᱫᱚᱜ᱾ ᱛᱮᱦᱮᱧ ᱵᱚᱭᱦᱟ ᱢᱤᱥᱨᱟ ᱠᱚ, ᱟᱵᱚ ᱵᱚᱱ ᱧᱮᱞᱟ, ᱱᱟᱭᱠᱮ ᱦᱩᱫᱟᱹ ᱵᱤᱥᱚᱭ ᱨᱮ ᱟᱵᱚ ᱵᱚᱱ ᱧᱮᱞᱟ ᱡᱮ ᱯᱟᱹᱦᱤᱞ ᱨᱮ ᱚᱠᱚᱭ ᱫᱚ ᱱᱟᱭᱠᱮ ᱠᱚᱠᱚ ᱛᱟᱦᱮᱸ ᱠᱟᱱᱟ ᱟᱨ ᱩᱱᱠᱩ ᱫᱚ ᱥᱚᱱᱚᱛ ᱴᱷᱟᱹᱭ ᱨᱮ ᱵᱚᱞᱚᱜ ᱞᱟᱹᱜᱤᱫ ᱫᱚ ᱩᱱᱠᱩ ᱫᱚ ᱵᱤᱱ ᱫᱟᱜᱽ ᱠᱚ ᱛᱟᱦᱮᱱ ᱠᱟᱱ ᱛᱟᱦᱮᱸ ᱠᱟᱱᱟ᱾ ᱟᱨ ᱡᱩᱫᱤ ᱠᱤ ᱚᱱᱟ ᱥᱚᱱᱚᱛ ᱴᱷᱟᱹᱭ ᱨᱮ ᱡᱩᱫᱤ ᱩᱱᱤ ᱵᱚᱞᱚ ᱞᱮᱱᱠᱷᱟᱱ ᱟᱨ ᱩᱱᱤ ᱠᱟᱹᱭ ᱠᱟᱱ ᱠᱷᱟᱡ, ᱩᱱᱤ ᱫᱚᱭ ᱜᱩᱡᱩᱜᱼᱟ᱾ ᱛᱮᱦᱮᱧ ᱤᱱᱟᱹ ᱱᱚᱢᱩᱱᱟ ᱛᱮᱜᱮ ᱟᱵᱚ ᱴᱷᱮᱱ ᱦᱚᱸ ᱤᱥᱥᱚᱨ ᱫᱚᱭ ᱟᱹᱜᱩ ᱠᱟᱫᱟ, ᱡᱮᱢᱚᱱ ᱟᱵᱚ ᱫᱚ ᱵᱤᱱ ᱫᱟᱜᱽ ᱛᱮ ᱤᱥᱥᱚᱨᱟᱜ ᱚᱲᱟᱜ ᱨᱮ, ᱚᱠᱟᱴᱟᱜ ᱫᱚ ᱡᱤᱣᱤ ᱨᱮᱱᱟᱜ ᱚᱲᱟᱜ ᱨᱮᱵᱚᱱ ᱵᱚᱞᱚᱜ ᱟᱨ ᱚᱱᱠᱟᱛᱮ ᱵᱤᱱ ᱫᱟᱜᱽ ᱵᱚᱱ ᱛᱟᱦᱮᱱ ᱟᱨ ᱢᱟᱹᱥᱤ ᱨᱮᱱ ᱟᱨ ᱤᱥᱥᱚᱨ ᱨᱮᱱ ᱢᱤᱫᱴᱮᱱ ᱱᱟᱭᱠᱮ ᱵᱚᱱ ᱦᱩᱭᱩᱜ, ᱚᱠᱟ ᱫᱚ ᱫᱚᱥᱟᱨ ᱡᱤᱥᱩ ᱢᱟᱹᱥᱤ ᱦᱤᱡᱩᱜ ᱨᱮ᱾ ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮ ᱟᱵᱚ ᱵᱚᱱ ᱧᱮᱞᱟ ᱡᱮ ᱟᱵᱚ ᱫᱚᱵᱚᱱ ᱱᱟᱭᱠᱮ ᱠᱟᱱᱟ ᱟᱨ ᱟᱵᱚ ᱫᱚ ᱢᱟᱱᱣᱟᱣᱟᱜ ᱟᱨ ᱤᱥᱥᱚᱨᱟᱜ ᱵᱚᱱ ᱵᱟᱰᱟᱭᱟ ᱡᱮ ᱢᱟᱱᱣᱟ ᱠᱚ ᱪᱮᱫ ᱠᱚ ᱠᱟᱹᱢᱤ ᱠᱟᱱᱟ ᱥᱮ ᱢᱟᱱᱣᱟ ᱚᱠᱟ ᱞᱮᱠᱟ ᱠᱚ ᱪᱟᱞᱟᱜ ᱠᱟᱱᱟ, ᱤᱥᱥᱚᱨᱟᱜ ᱢᱚᱱᱮ ᱠᱚ ᱯᱩᱨᱟᱹᱣ ᱫᱟ ᱥᱮ ᱵᱟᱝ, ᱟᱨ ᱤᱥᱥᱚᱨ ᱫᱚ ᱪᱮᱫ ᱮ ᱠᱷᱚᱡᱽ ᱠᱟᱱᱟ, ᱢᱟᱱᱣᱟ ᱚᱠᱟ ᱞᱮᱠᱟ ᱠᱚ ᱪᱟᱞᱟᱜ ᱠᱟᱱᱟ, ᱚᱱᱟᱨᱮ ᱩᱱᱤ ᱠᱩᱥᱤ ᱠᱟᱱᱟ ᱥᱮ ᱵᱟᱝ᱾ ᱟᱵᱚ ᱫᱚᱵᱚᱱ ᱱᱟᱭᱠᱮ ᱠᱟᱱᱟ ᱟᱨ ᱱᱟᱭᱠᱮ ᱠᱟᱱ ᱞᱮᱠᱟ ᱟᱵᱚ ᱵᱚᱱ ᱪᱟᱹᱞ ᱪᱚᱞᱚᱱ ᱥᱮᱫ ᱛᱮ ᱟᱨ ᱵᱚᱱ ᱪᱟᱞᱟᱜ ᱥᱮᱫ ᱛᱮ ᱡᱤᱥᱩ ᱢᱟᱹᱥᱤᱭᱟᱜ ᱫᱚᱥᱟᱨ ᱦᱤᱡᱩᱜ ᱨᱮ ᱟᱵᱚ ᱵᱟᱠᱷᱨᱟᱫᱟᱨ ᱠᱚᱵᱚᱱ ᱦᱩᱭᱩᱜᱼᱟ᱾ ᱚᱱᱟᱛᱮ ᱫᱮ ᱟᱵᱚ ᱵᱚᱱ ᱦᱩᱫᱤᱥᱟ ᱟᱨ ᱵᱚᱱ ᱜᱟᱸᱰᱚᱱᱟ, ᱡᱮᱢᱚᱱ ᱚᱠᱟᱴᱟᱜ ᱫᱚ ᱢᱤᱫᱴᱮᱱ ᱟᱹᱰᱤ ᱢᱟᱨᱟᱝ ᱫᱤᱱ, ᱚᱠᱟᱴᱟᱜ ᱫᱚ ᱡᱤᱥᱩ ᱢᱟᱹᱥᱤ ᱦᱤᱡᱩᱜ ᱨᱤᱢᱤᱞ ᱨᱮ, ᱟᱨ ᱩᱱᱨᱮ ᱡᱤᱥᱩ ᱢᱟᱹᱥᱤ ᱨᱮᱱ ᱥᱚᱱᱚᱛ ᱟᱨ ᱫᱷᱚᱨᱚᱢ ᱦᱚᱲ ᱠᱚᱫᱚ ᱩᱱᱤ ᱟᱡ ᱴᱷᱮᱱᱮ ᱦᱚᱦᱚ ᱟᱠᱚᱣᱟ, ᱟᱨ ᱩᱱᱠᱩ ᱫᱚ ᱡᱟᱭᱡᱩᱜᱽ ᱫᱷᱟᱹᱵᱤᱡ ᱤᱥᱚᱨᱟᱜ ᱨᱟᱡᱽ ᱨᱮ ᱩᱱᱠᱩ ᱫᱚ ᱡᱟᱭᱡᱩᱜᱽ ᱡᱤᱭᱚᱱ ᱨᱮ ᱠᱚ ᱛᱟᱦᱮᱱᱟ ᱥᱩᱞᱩᱠ ᱟᱨ ᱥᱟᱱᱛᱤ ᱨᱮ᱾ ᱛᱮᱦᱮᱧ ᱚᱱᱟ ᱟᱹᱭᱫᱟᱹᱨᱤ ᱞᱟᱹᱜᱤᱫ ᱪᱮᱫ ᱟᱢ ᱥᱟᱯᱲᱟᱣ ᱢᱮᱱᱟᱢᱟ ᱥᱮ ᱵᱟᱝ? ᱪᱮᱫ ᱟᱢ ᱱᱟᱭᱠᱮ ᱞᱮᱠᱟ ᱟᱢ ᱫᱚ ᱤᱥᱚᱨᱟᱜ ᱥᱮᱵᱟ ᱫᱮᱣᱟ ᱨᱮᱢ ᱥᱩᱨᱩᱜ ᱠᱟᱱᱟ ᱥᱮ ᱵᱟᱝ? ᱛᱮᱦᱮᱧ ᱱᱚᱣᱟ ᱟᱢ ᱜᱟᱸᱰᱚᱱ ᱢᱮ ᱟᱨ ᱱᱚᱣᱟ ᱟᱹᱛᱮᱢ ᱯᱟᱨᱚᱢ ᱦᱚᱪᱚ ᱞᱮᱠᱷᱟᱱ ᱟᱨ ᱫᱚᱥᱟᱨ ᱟᱹᱛ ᱫᱚ ᱟᱢ ᱵᱟᱢ ᱧᱟᱢᱟ᱾ ᱮᱱᱛᱮ ᱛᱤᱱᱨᱮ ᱤᱥᱚᱨ ᱨᱮᱱ ᱦᱚᱲ ᱠᱚᱠᱚ ᱪᱷᱟᱱᱚᱜᱼᱟ, ᱤᱥᱚᱨ ᱫᱚ ᱡᱤᱥᱩ ᱢᱟᱹᱥᱤ ᱦᱚᱛᱮᱛᱮ ᱩᱱᱠᱩᱭ ᱦᱚᱦᱚ ᱟᱠᱚᱣᱟ ᱟᱨ ᱨᱤᱢᱤᱞ ᱨᱮ ᱩᱱᱠᱩ ᱠᱚ ᱨᱟᱠᱟᱵᱚᱜᱼᱟ᱾ ᱟᱨ ᱫᱚᱥᱟᱨ ᱨᱮ 7 ᱵᱚᱪᱷᱚᱨ ᱫᱤᱱ ᱟᱹᱰᱤ ᱫᱩᱠ ᱦᱩᱭᱩᱜᱼᱟ᱾ ᱚᱱᱮ ᱩᱱᱨᱮ ᱢᱟᱱᱣᱟ ᱠᱚᱫᱚ ᱜᱩᱡᱩᱜ ᱵᱟᱠᱚ ᱧᱟᱢ, ᱥᱮ ᱢᱟᱱᱣᱟ ᱠᱚᱴᱷᱮᱱ ᱜᱩᱡᱩᱜ ᱫᱚ ᱵᱟᱝ ᱛᱟᱦᱮᱱ᱾ ᱟᱨ ᱩᱱᱠᱩ ᱫᱚ ᱫᱷᱟᱹᱨᱛᱤ ᱨᱮᱜᱮ 7 ᱵᱚᱪᱷᱚᱨ ᱫᱤᱱ ᱟᱹᱰᱤ ᱫᱩᱠ ᱟᱨ ᱠᱚᱥᱴᱚ ᱟᱨ ᱦᱟᱨᱚᱱ ᱠᱚ ᱡᱚᱢᱟ᱾ ᱡᱮᱢᱚᱱ ᱚᱱᱮ ᱚᱱᱟ ᱠᱷᱚᱱ ᱟᱵᱚ ᱢᱤᱢᱤᱫ ᱦᱚᱲ ᱟᱵᱚ ᱵᱚᱱ ᱵᱟᱧᱪᱟᱣ ᱫᱟᱲᱮᱭᱟᱜ, ᱟᱨ ᱱᱤᱛ ᱜᱮ ᱱᱟᱭᱠᱮ ᱞᱮᱠᱟ ᱟᱵᱚ ᱵᱚᱱ ᱛᱟᱦᱮᱱ ᱥᱮᱫ ᱛᱮ ᱡᱮᱢᱚᱱ ᱡᱤᱥᱩ ᱢᱟᱹᱥᱤᱭᱟᱜ ᱫᱚᱥᱟᱨ ᱦᱤᱡᱩᱜ ᱨᱮ ᱚᱱᱟ ᱵᱟᱪᱷᱟᱣ ᱫᱤᱱ ᱨᱮ ᱡᱮᱢᱚᱱ ᱟᱵᱚ ᱦᱚᱸ ᱵᱟᱪᱷᱟᱣ ᱠᱚᱵᱚᱱ ᱦᱩᱭ ᱫᱟᱲᱮᱭᱟᱜ᱾ ᱱᱤᱭᱟᱹ ᱠᱷᱟᱴᱚ ᱞᱟᱹᱭ ᱠᱟᱛᱮ ᱤᱧ ᱢᱩᱪᱟᱹᱫ ᱮᱫ ᱛᱟᱵᱚᱱᱟ᱾ ᱤᱥᱚᱨ ᱜᱮ ᱜᱚᱲᱚ ᱟᱨ ᱵᱷᱚᱨ ᱟᱵᱚᱱ ᱢᱟ᱾ ᱡᱟᱦᱟᱸᱭ ᱡᱩᱫᱤ ᱵᱟᱰᱟᱭ ᱡᱚᱝ ᱨᱮᱱᱟᱜ ᱡᱟᱦᱟᱱᱟᱜ ᱡᱟᱹᱨᱩᱲ ᱛᱟᱦᱮᱱ ᱛᱟᱵᱚᱱ ᱠᱷᱟᱱ ᱠᱚᱢᱮᱱᱴ ᱥᱮᱫ ᱯᱮ ᱞᱟᱹᱭᱟᱹᱧᱟᱹ, ᱟᱨ ᱚᱱᱠᱟᱛᱮ ᱵᱟᱭᱵᱮᱞ ᱠᱷᱚᱱ ᱢᱤᱢᱤᱫ ᱥᱚᱞᱦᱟ ᱠᱚᱧ ᱮᱢ ᱫᱟᱲᱮᱭᱟᱵᱚᱱᱟ᱾ ᱱᱤᱭᱟᱹ ᱠᱚ ᱞᱟᱹᱭ ᱠᱟᱛᱮ ᱤᱧ ᱢᱩᱪᱟᱹᱫ ᱠᱮᱫᱟ᱾ ᱤᱥᱚᱨ ᱜᱮ ᱜᱚᱲᱚ ᱟᱨ ᱵᱷᱚᱨ ᱟᱵᱚᱱ ᱢᱟ ᱟᱭᱟᱜ ᱵᱷᱟᱹᱜᱤ ᱥᱚᱢᱵᱟᱫ ᱧᱩᱛᱩᱢ ᱛᱮ᱾ ᱡᱚᱛᱚ ᱠᱚ ᱡᱤᱥᱩ ᱧᱩᱛᱩᱢ ᱛᱮ᱾